ᱡᱩᱜᱽ ᱦᱚᱸ ᱟᱹᱨᱩᱜᱼᱟ, ᱢᱟᱹᱱᱢᱤ ᱦᱚᱸᱠᱚ ᱵᱚᱫᱚᱞᱚᱜᱼᱟ᱾ ᱡᱩᱜᱽ ᱦᱚᱸ ᱟᱹᱨᱩᱜᱼᱟ, ᱢᱟᱹᱱᱢᱤ ᱦᱚᱸᱠᱚ ᱵᱚᱫᱚᱞᱚᱜᱼᱟ, ᱢᱮᱱᱠᱷᱟᱱ ᱥᱟᱹᱨᱤ ᱫᱩᱞᱟᱹᱲ ᱫᱚ ᱛᱤᱥ ᱨᱮᱦᱚᱸ ᱵᱟᱭ ᱵᱚᱫᱚᱞᱚᱜᱼᱟ᱾ ᱚᱱᱟ ᱥᱟᱹᱨᱤ ᱫᱩᱞᱟᱹᱲ ᱜᱮ ᱥᱟᱹᱠᱷᱤ ᱫᱚᱦᱚ ᱟᱛᱮ ᱟᱨᱦᱚᱸ ᱱᱟᱣᱟ ᱱᱟᱣᱟ ᱥᱟᱹᱜᱟᱹᱭ ᱛᱚᱯᱚᱞ ᱨᱩᱣᱟᱹᱲᱚᱜᱼᱟ᱾ ᱥᱟᱹᱨᱤᱜᱮ, ᱱᱤᱛᱚᱜ ᱡᱟᱦᱟᱸᱭ ᱵᱚᱱ ᱧᱮᱞᱮ ᱠᱟᱱᱟ, ᱩᱱᱤ ᱫᱚ ᱱᱤᱛᱚᱜ ᱱᱚᱣᱟ ᱫᱷᱟᱹᱨᱛᱤ ᱯᱩᱨᱤ ᱨᱮ ᱵᱟᱹᱱᱩᱜ ᱮᱭᱟ, ᱢᱮᱱᱠᱷᱟᱱ ᱩᱱᱠᱤᱱᱟᱜ ᱥᱟᱹᱨᱤ ᱫᱩᱞᱟᱹᱲ ᱟᱞᱮ ᱠᱚᱣᱟᱜ ᱦᱨᱤᱫᱚᱭ ᱛᱟᱞᱟᱨᱮ ᱱᱤᱛᱚᱜ ᱦᱚᱸ ᱵᱟᱧᱪᱟᱣ ᱢᱮᱱᱟᱜ ᱜᱮᱭᱟ᱾ ᱱᱩᱠᱤᱱ ᱫᱚᱠᱤᱱ ᱦᱩᱭᱩᱜ ᱠᱟᱱᱟ ᱯᱷᱟᱹᱛᱩ ᱦᱮᱢᱵᱨᱚᱢ ᱜᱚᱢᱠᱮ ᱛᱟᱹᱠᱤᱱ᱾ ᱱᱩᱠᱤᱱ ᱫᱚ ᱢᱤᱫ ᱥᱮᱱᱛᱮ ᱟᱹᱰᱤ ᱵᱷᱟᱹᱜᱤ ᱚᱯᱮᱨᱟ ᱥᱤᱝᱜᱚᱨ ᱠᱤᱱ ᱛᱟᱦᱮᱸ ᱠᱟᱱᱟ, ᱚᱱᱟ ᱥᱟᱶᱛᱮ ᱟᱹᱰᱤ ᱵᱷᱟᱹᱜᱤ ᱥᱮᱨᱮᱧ ᱦᱚᱸᱠᱤᱱ ᱚᱞ ᱛᱟᱦᱮᱸ ᱫᱚ᱾ ᱟᱨ ᱟᱹᱛᱩ ᱫᱚ ᱦᱩᱭᱩᱜ ᱠᱟᱱ ᱛᱟᱹᱠᱤᱱᱟ ᱟᱞᱰᱷᱤᱭᱟᱹ ᱟᱹᱛᱩ, ᱨᱟᱥᱜᱳᱵᱤᱱᱫᱯᱩᱨ ᱵᱞᱚᱠ, ᱢᱚᱭᱩᱨᱵᱷᱚᱸᱡᱽ ᱰᱤᱥᱴ, ᱩᱲᱤᱥᱥᱟ ᱫᱤᱥᱚᱢ ᱨᱮ᱾ ᱱᱩᱠᱤᱱᱟᱜ ᱡᱟᱝ ᱵᱟᱦᱟ ᱟᱹᱛᱩ ᱴᱷᱮᱱ ᱠᱷᱚᱱ ᱵᱷᱟᱸᱰᱟᱱ ᱩᱢ ᱫᱷᱟᱹᱵᱤᱡ ᱡᱟᱦᱟᱸ ᱛᱤᱱᱟᱹᱜ ᱜᱮ ᱠᱟᱹᱢᱤ ᱛᱟᱦᱮᱸᱜᱼᱟ, ᱟᱭᱢᱟ ᱦᱚᱲ ᱜᱮ ᱥᱮᱴᱮᱨ ᱠᱟᱛᱮᱫ ᱜᱚᱲᱚ ᱥᱚᱯᱚᱦᱚᱫ ᱠᱚ ᱮᱢ ᱞᱮᱜᱼᱟ᱾ ᱪᱮᱫᱟᱜ ᱥᱮ ᱡᱟᱦᱟᱸ ᱛᱤᱱᱟᱹᱜ ᱦᱚᱲ ᱜᱮ ᱱᱩᱠᱤᱱ ᱥᱟᱞᱟᱜ ᱠᱚ ᱠᱟᱹᱢᱤ ᱟᱠᱟᱜᱼᱟ ᱚᱯᱮᱨᱟ ᱠᱚᱨᱮ ᱟᱨ ᱵᱟᱝ ᱥᱮᱨᱮᱧ ᱞᱟᱭᱤᱱ ᱠᱚᱨᱮ, ᱥᱟᱱᱟᱢ ᱠᱚᱜᱮ ᱥᱮᱴᱮᱨ ᱠᱟᱛᱮᱫ ᱨᱟᱡᱽᱜᱷᱟᱴ ᱛᱮ ᱜᱚᱝᱜᱟ ᱥᱱᱟᱱ ᱵᱟᱠᱷᱨᱟ ᱤᱫᱤ ᱦᱩᱭ ᱞᱮᱱᱟ᱾ ᱡᱮᱦᱮᱛᱩ ᱨᱩᱢ ᱰᱟᱠᱟᱣ ᱨᱮᱠᱤᱱ ᱞᱟᱹᱭ ᱞᱮᱜᱼᱟ, "ᱟᱹᱞᱤᱧ ᱫᱚ ᱥᱮᱨᱮᱧ ᱨᱩᱥᱤᱠᱟ ᱠᱟᱱᱟᱞᱤᱧ, ᱚᱱᱟᱛᱮ ᱟᱹᱞᱤᱧᱟᱜ ᱥᱟᱱᱟᱢ ᱠᱟᱹᱢᱤ ᱯᱩᱭᱞᱩ ᱠᱷᱚᱱ ᱢᱩᱪᱟᱹᱫ ᱫᱷᱟᱹᱵᱤᱡ ᱡᱷᱚᱛᱚ ᱠᱟᱹᱢᱤ ᱜᱮ ᱥᱮᱨᱮᱧ ᱥᱮᱨᱮᱧ ᱛᱮ ᱟᱨ ᱵᱟᱝ ᱨᱟᱹᱥᱠᱟᱹ ᱨᱚᱢᱚᱡᱽ ᱛᱮ ᱦᱩᱭᱩᱜ ᱞᱟᱹᱠᱛᱤ᱾" ᱚᱱᱟᱛᱮ ᱥᱟᱱᱟᱢ ᱨᱩᱥᱤᱠᱟ ᱠᱚᱲᱟ ᱠᱚ ᱥᱮᱴᱮᱨ ᱠᱟᱛᱮᱫ, ᱥᱟᱱᱟᱢ ᱢᱤᱭᱩᱡᱤᱥᱤᱭᱟᱱ, ᱥᱟᱱᱟᱢ ᱥᱤᱝᱜᱚᱨ ᱠᱚ ᱥᱮᱴᱮᱨ ᱠᱟᱛᱮᱫ, ᱥᱟᱱᱟᱢ ᱡᱟᱛᱨᱟ ᱵᱟᱰᱚᱦᱤ ᱠᱚ ᱥᱮᱴᱮᱨ ᱠᱟᱛᱮᱫ, ᱱᱩᱠᱤᱱ ᱫᱚ ᱯᱷᱟᱹᱛᱩ ᱦᱮᱢᱵᱨᱚᱢ ᱜᱚᱢᱠᱮ ᱛᱟᱹᱠᱤᱱ ᱫᱚ ᱢᱟᱹᱭᱤᱠ ᱥᱟᱞᱟᱜ ᱛᱮ ᱴᱟᱢᱟᱠ ᱛᱩᱢᱫᱟᱜ ᱟᱛᱮᱫ ᱱᱟᱹᱭ ᱜᱷᱟᱴ ᱛᱮ ᱤᱫᱤ ᱦᱩᱭ ᱞᱮᱱᱟ᱾ ᱡᱟᱛᱨᱤ ᱡᱚᱛᱚ, ᱡᱚᱛᱚ ᱦᱤᱡᱩᱜ ᱯᱮ, ᱚᱱᱟ ᱥᱚᱡᱽ ᱩᱰᱩᱠ ᱛᱟᱯᱮ ᱞᱚᱜᱚᱱ᱾ ᱚᱱᱟ ᱠᱚ ᱡᱚᱛᱚ ᱛᱩᱯᱩ ᱯᱷᱟᱨᱪᱟ ᱯᱮ᱾ ᱴᱷᱤᱠ, ᱴᱷᱤᱠ, ᱴᱷᱤᱠ᱾